ᱩᱛᱩ ᱛᱮᱵᱚᱱ ᱜᱷᱟᱴᱟᱣ ᱤᱫᱤᱭᱮᱫᱟ᱾ ᱠᱟᱹᱴᱤᱡ ᱞᱤᱧ ᱥᱟᱨᱪ ᱫᱚ ᱟᱹᱞᱤᱧ ᱦᱚᱸ᱾ ᱯᱟᱪᱮᱫ ᱞᱤᱧ ᱧᱟᱢ ᱠᱷᱟᱱ᱾ বাবা। পেঁয়াজ কি এতগুলো কাকে দিচ্ছ? আমি মুড়ির সাথে খাবো। ᱟᱹᱞᱤᱧ ᱫᱚ ᱞᱟᱦᱟ ᱛᱮᱫᱚ ᱩᱱᱟᱹᱜ ᱜᱟᱛᱮ ᱫᱚ ᱵᱟᱹᱞᱤᱧ ᱛᱟᱦᱮᱸ ᱠᱟᱱᱟ᱾ ᱟᱹᱞᱤᱧ ᱫᱚ ᱞᱟᱹᱭ ᱞᱟᱹᱭ ᱛᱮᱜᱮ ᱠᱚ ᱜᱟᱛᱮ ᱦᱚᱪᱚ ᱟᱠᱟᱫ ᱞᱤᱧᱟ ᱠᱚ ᱡᱮ᱾ ᱦᱟᱭ ᱜᱟᱛᱮ ᱠᱚ, ᱥᱟᱱᱟᱢ ᱠᱚᱜᱮ ᱥᱟᱹᱜᱩᱱ ᱥᱮᱛᱟᱜ ᱟᱨ ᱥᱟᱹᱜᱩᱱ ᱡᱚᱦᱟᱨ᱾ ᱟᱥᱟᱭᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱛᱮᱦᱮᱧ ᱫᱚ ᱥᱮᱛᱟᱜ ᱨᱮ ᱵᱮᱨᱮᱫ ᱠᱟᱛᱮ ᱡᱷᱚᱴᱯᱚᱴ ᱞᱟᱦᱟᱛᱤᱧ ᱛᱳᱯᱳᱭᱮᱱᱟ, ᱠᱟᱨᱚᱱ ᱢᱤᱫᱴᱟᱝ ᱢᱟᱱᱮ ᱨᱟᱵᱟᱝ ᱫᱤᱱ ᱢᱤᱫᱴᱟᱝ ᱛᱩᱯᱩ ᱱᱤᱭᱮ ᱢᱤᱫᱴᱟᱝ ᱢᱟᱱᱮ ᱪᱮᱫᱠᱟ ᱮᱠᱴᱩ ᱢᱤᱫᱴᱟᱝ ᱴᱮᱱᱥᱮᱱ ᱨᱮ ᱛᱟᱦᱮᱱ ᱦᱩᱭᱩᱜᱼᱟ ᱡᱮ ᱛᱤᱨᱮ ᱛᱩᱯᱩᱱ ᱦᱩᱭᱩᱜᱼᱟ, ᱛᱤᱨᱮ ᱛᱩᱯᱩᱱ ᱦᱩᱭᱩᱜᱼᱟ᱾ ᱛᱚ ᱛᱩᱯᱩ ᱥᱟᱹᱛ ᱢᱟᱱᱮ ᱛᱩᱯᱩ ᱦᱩᱭᱱᱟ ᱢᱟᱱᱮ ᱢᱤᱫᱴᱟᱝ ᱢᱟᱨᱟᱝ ᱠᱟᱹᱢᱤ, ᱪᱮᱫ ᱠᱚ ᱞᱟᱹᱭᱟ, ᱦᱩᱭᱮᱱ ᱞᱮᱠᱟ ᱟᱹᱭᱠᱟᱹᱜᱼᱟ᱾ ᱛᱚ ᱥᱮᱛᱟᱜ ᱨᱮ ᱵᱮᱨᱮᱫ ᱠᱟᱛᱮ ᱯᱷᱟᱨᱥᱴ ᱠᱟᱹᱢᱤ ᱛᱩᱯᱩᱭᱱᱟᱹᱧ, ᱛᱩᱯᱩ ᱠᱟᱛᱮ ᱟᱨ ᱱᱤᱛᱚᱜ ᱫᱚ ᱮᱠᱷᱚᱱ ᱦᱚᱞᱟ ᱵᱤᱧ ᱡᱚᱢ ᱛᱤᱧ ᱡᱟᱹᱯᱤᱫ ᱠᱟᱫᱟ᱾ ᱛᱚ ᱛᱮᱦᱮᱧ ᱫᱚ ᱡᱚᱢ ᱦᱩᱭᱩᱜᱼᱟ᱾ ᱟᱨ ᱠᱟᱹᱴᱤᱡ ᱪᱟᱞᱟᱝ ᱵᱳᱭ ᱟᱛᱮᱧ ᱫᱩᱲᱩᱵ ᱠᱟᱱ ᱛᱟᱦᱮᱸᱧ, ᱯᱟᱲᱦᱟᱜ ᱠᱟᱱ ᱛᱟᱦᱮᱸᱧ᱾ ᱡᱮᱦᱮᱛᱩ ᱚᱲᱟᱜ ᱨᱤᱧ ᱛᱟᱦᱮᱸ ᱠᱟᱱᱟ, ᱛᱚ ᱚᱱᱠᱟ ᱵᱷᱟᱵᱮ ᱯᱟᱲᱦᱟᱣ ᱵᱟᱝ ᱦᱩᱭ ᱠᱟᱱᱟ᱾ ᱟᱨ ᱱᱤᱛᱚᱜ ᱫᱚ ᱦᱳᱥᱴᱮᱞ ᱨᱤᱧ ᱦᱮᱡ ᱠᱟᱱᱟ᱾ ᱟᱨ ᱱᱚᱜᱼᱚᱭ ᱦᱳᱥᱴᱮᱞ ᱨᱮᱱᱟᱜ ᱚᱵᱚᱥᱛᱷᱟ ᱯᱮ ᱧᱮᱞ ᱜᱮᱭᱟ, ᱠᱷᱩᱵ ᱵᱟᱡᱮ ᱚᱵᱚᱥᱛᱷᱟ᱾ ᱢᱟᱱᱮ ᱡᱚᱛᱚ ᱜᱤᱫᱽᱨᱟᱹ ᱵᱟᱠᱚ ᱦᱮᱡ ᱞᱮᱱᱠᱷᱟᱱ ᱨᱩᱢ ᱥᱟᱯᱷᱟ ᱥᱚᱢᱵᱷᱚᱵ ᱵᱟᱝ ᱠᱟᱱᱟ᱾ ᱟᱨ ᱠᱚᱢ ᱟᱹᱰᱤ ᱢᱟᱨᱟᱝ ᱨᱩᱢ ᱠᱟᱱᱟ, ᱛᱚ ᱮᱠᱞᱟ ᱛᱮ ᱤᱧᱟᱹᱜ ᱥᱟᱯᱷᱟ ᱦᱚᱸ ᱥᱚᱢᱵᱷᱚᱵ ᱵᱟᱝ ᱠᱟᱱᱟ᱾ ᱟᱨ ᱦᱟᱱᱟ ᱫᱷᱟᱨᱮ ᱫᱚ ᱚᱢᱤᱛᱟᱣᱟᱜ ᱨᱩᱢ ᱠᱟᱱᱟ, ᱤᱧ ᱨᱮᱱ ᱡᱟᱦᱟᱸᱭ ᱜᱟᱛᱮ, ᱡᱟᱦᱟᱸᱭ ᱥᱟᱞᱟᱜ ᱡᱟᱹᱥᱛᱤᱧ ᱜᱟᱛᱮᱜ ᱜᱮᱭᱟ᱾ ᱛᱚ ᱟᱨ ᱤᱧᱟᱹᱜ ᱨᱩᱢ, ᱤᱧᱟᱹᱜ ᱫᱚ ᱵᱮᱰ ᱠᱚᱫᱚ ᱚᱱᱠᱟ ᱠᱟᱛᱮᱧ ᱜᱩᱪᱷᱟᱹᱣ ᱟᱠᱟᱫ ᱛᱤᱧᱟᱹ, ᱡᱟᱥᱴ ᱚᱱᱟ ᱠᱚ ᱡᱤᱱᱤᱥ ᱤᱧᱟᱹᱜ ᱠᱟᱱᱟ ᱚᱸᱰᱮ᱾ ᱱᱤᱭᱟᱹ ᱠᱟᱛᱮᱧ ᱜᱩᱪᱷᱟᱹᱣ ᱟᱠᱟᱫ ᱛᱤᱧᱟᱹ᱾ ᱟᱨ ᱩᱱᱤ ᱥᱚᱨᱚᱥᱚᱛᱤ ᱵᱚᱸᱜᱟ ᱫᱚ, ᱩᱱᱤ ᱫᱚ ᱤᱧ ᱜᱮ ᱦᱟᱛᱟᱣ ᱞᱮᱫᱮᱭᱟᱹᱧ ᱱᱚᱰᱮ᱾ ᱟᱨ ᱩᱱᱤ ᱨᱚᱵᱤᱱᱫᱨᱚᱱᱟᱛᱷ ᱴᱷᱟᱹᱠᱩᱨ ᱡᱟᱦᱟᱸᱭ, ᱚᱱᱟ ᱫᱚ ᱱᱚᱰᱮ ᱯᱷᱨᱮᱥᱟᱨᱥ ᱨᱮᱠᱚ ᱮᱢᱟᱫ ᱞᱮ ᱛᱟᱦᱮᱸᱫ ᱠᱚ᱾ ᱛᱚ ᱴᱷᱤᱠ ᱜᱮᱭᱟ, ᱪᱚᱞᱚ, ᱡᱚᱢ ᱵᱟᱲᱟ ᱦᱩᱭ ᱞᱮᱱ ᱜᱮ᱾ ᱟᱨ 9:30 ᱠᱷᱚᱱᱟᱜ ᱛᱮᱦᱮᱧ ᱦᱚᱸ ᱠᱞᱟᱥ ᱢᱮᱱᱟᱜ ᱛᱟᱞᱮᱭᱟ᱾ ᱛᱮᱦᱮᱧ 9:30 ᱠᱷᱚᱱᱟᱜ 1:30 ᱦᱟᱹᱵᱤᱡ ᱠᱞᱟᱥ ᱢᱮᱱᱟᱜᱼᱟ᱾ ᱛᱟᱨᱯᱚᱨ ᱟᱵᱟᱨ 3:30 ᱠᱷᱚᱱᱟᱜ ᱠᱞᱟᱥ ᱢᱮᱱᱟᱜ ᱛᱟᱞᱮᱭᱟ᱾ ᱛᱚ ᱴᱷᱤᱠ ᱜᱮᱭᱟ, ᱪᱚᱞᱚ ᱵᱷᱤᱰᱤᱭᱳ ᱠᱚᱱᱴᱤᱱᱤᱭᱩ ᱨᱮ ᱛᱟᱦᱮᱱ ᱯᱮ᱾ ᱪᱮᱫ ᱠᱚᱧ ᱪᱤᱠᱟᱹᱭᱮᱫᱟ ᱧᱮᱞ ᱫᱟᱲᱮᱭᱟᱜ ᱯᱮ, ᱧᱮᱞ ᱯᱮ᱾ ᱛᱮᱦᱮᱧ ᱫᱚ ᱢᱩᱲᱤ ᱟᱨ ᱪᱟᱱᱟᱪᱩᱨ᱾ ᱛᱮᱦᱮᱧ ᱫᱚ ᱵᱟᱝ, ᱨᱳᱡᱽ ᱜᱮ ᱱᱚᱣᱟ ᱜᱮ ᱦᱩᱭᱩᱜᱼᱟ ᱤᱧᱟᱹᱜ ᱫᱚ ᱵᱨᱮᱠᱯᱷᱟᱥᱴ ᱫᱚ᱾ ᱛᱚ ᱱᱤᱛᱚᱜ ᱫᱚ ᱥᱟᱹᱛ ᱠᱟᱛᱮ ᱮᱠᱟᱞᱛᱮ ᱩᱰᱩᱠ ᱠᱟᱱᱟᱞᱮ ᱟᱨ ᱠᱟᱹᱴᱤᱡ ᱞᱮᱴ ᱠᱟᱱᱟ, ᱢᱟᱱᱮ 9:30 ᱠᱷᱚᱱᱟᱜ ᱠᱞᱟᱥ ᱟᱨ ᱱᱤᱛᱚᱜ ᱵᱟᱡᱟᱜ ᱠᱟᱱᱟ, ᱱᱤᱛᱚᱜ ᱵᱟᱡᱟᱜ ᱠᱟᱱᱟ 9:22᱾ ᱛᱚ ᱵᱟᱞᱮ ᱵᱟᱲᱟᱭᱟ ᱪᱟᱞᱟᱣ ᱥᱮᱴᱮᱨ ᱫᱟᱲᱮᱭᱟᱜᱼᱟ ᱞᱮ ᱥᱮ ᱵᱟᱞᱮ ᱫᱟᱲᱮᱭᱟᱜᱼᱟ ᱥᱟᱲᱮ 9 ᱛᱮ᱾ ᱟᱨ ᱱᱚᱜᱼᱚᱭ ᱡᱮᱨᱤ ᱨᱮ ᱱᱩᱭ ᱱᱟᱣᱟ ᱱᱟᱣᱟ ᱦᱮᱡ ᱠᱟᱱᱟᱭ, ᱛᱚ ᱦᱟᱭ ᱠᱚᱨᱮ ᱫᱮ᱾ ᱱᱟᱣᱟ ᱱᱟᱣᱟ, ᱢᱟᱱᱮ ᱱᱟᱣᱟ ᱢᱟᱱᱮ ᱪᱮᱫ, ᱟᱹᱰᱤ ᱫᱤᱱ ᱯᱚᱨᱮ ᱦᱮᱡ ᱮᱱᱟᱭ᱾ ᱚᱲᱟᱜ ᱠᱷᱚᱱ ᱫᱮᱨᱤ ᱠᱟᱛᱮ ᱦᱮᱡ ᱠᱟᱱᱟ᱾ ᱛᱚ ᱱᱤᱛᱚᱜ ᱫᱚ ᱪᱟᱞᱟᱜ ᱠᱟᱱᱟᱞᱮ ᱰᱤᱯᱟᱨᱴᱢᱮᱱᱴ᱾ ᱛᱟᱲᱟᱢ ᱛᱮᱜᱮ᱾ ᱥᱟᱭᱠᱮᱞ ᱵᱟᱞᱮ, ᱥᱟᱡᱮ ᱜᱮ ᱵᱟᱞᱮ ᱥᱟᱨᱟᱣ ᱫᱟᱞᱮ, ᱮᱠᱴᱩ ᱮᱱᱡᱚᱭ ᱫᱟᱞᱮ᱾ ᱦᱮᱸ, ᱟᱹᱰᱤ ᱫᱤᱱ ᱛᱟᱲᱟᱢ ᱵᱟᱝ ᱦᱩᱭ ᱠᱟᱱᱟ᱾ ᱛᱚ ᱴᱷᱤᱠ ᱜᱮᱭᱟ, ᱴᱷᱤᱠ ᱜᱮᱭᱟ, ᱛᱟᱦᱚᱞᱮ ᱪᱚᱞᱚ ᱯᱟᱨᱚᱢ ᱞᱮᱱ, ᱠᱚᱱᱴᱤᱱᱤᱭᱩ ᱨᱮ ᱛᱟᱦᱮᱱ ᱯᱮ᱾ ᱚᱱᱟ ᱵᱟᱪᱷᱟ᱾ ᱚᱞᱟ, ᱤᱧᱟᱹᱜ ᱱᱚᱣᱟ ᱠᱚᱵᱷᱟᱨ ᱛᱤᱧ ᱧᱮᱞ ᱠᱟᱜ ᱜᱮ ᱥᱮ, ᱞᱟᱡᱟᱜ ᱟᱢ ᱟᱯᱮ᱾ ᱢᱟᱱᱮ ᱤᱧᱟᱹᱜ ᱧᱩᱛᱩᱢ ᱠᱚ ᱧᱮᱞ ᱤᱧ ᱫᱚ ᱩᱱᱠᱩ ᱦᱚᱲ ᱡᱟᱦᱟᱸᱧ ᱥᱟᱨᱪ ᱫᱟ ᱵᱟᱝ, ᱥᱟᱨᱪ ᱦᱚᱲ ᱞᱟᱡᱟᱜ ᱟᱭ, ᱩᱱᱤ ᱞᱟᱹᱭᱟ, "ᱚᱠᱚᱭᱴᱟᱜ ᱠᱟᱱᱟ ᱟᱯᱮ?" ᱚᱨᱮ ᱢᱟᱜᱳ᱾ ᱧᱟᱢᱚᱜ, ᱤᱧᱟᱹᱜ ᱧᱟᱢᱚᱜ ᱜᱮᱭᱟ᱾ Oh my God, oh my God. ᱤᱜᱳ᱾ ᱟᱹᱰᱤ, ᱟᱹᱰᱤ ᱢᱤᱥᱴᱤ ᱠᱟᱞᱟᱨ, ᱟᱹᱰᱤ ᱪᱮᱦᱨᱟ ᱧᱮᱞᱚᱜ ᱠᱟᱱᱟ᱾ 200 ᱠᱟᱞᱟᱨ ᱱᱟ, 200 ᱠᱟᱞᱟᱨ ᱪᱮᱫ ᱠᱚ ᱪᱚᱝ 200 ᱫᱟᱢ᱾ ᱯᱨᱳ ᱢᱮᱠᱥ ᱠᱟᱱ ᱫᱚ ᱚᱱᱟ, ᱱᱚᱣᱟ ᱫᱚ ᱤᱧᱟᱹᱜ ᱫᱚ ᱯᱨᱳ ᱢᱮᱠᱥ ᱫᱚ ᱵᱟᱝ ᱠᱟᱱ ᱛᱤᱧᱟᱹ ᱛᱚ᱾ ᱪᱚ, ᱯᱟᱥᱮᱡ ᱧᱮᱞ ᱠᱟᱜ ᱜᱮᱭᱟ, ᱱᱚᱣᱟ ᱠᱟᱱ ᱜᱮᱭᱟ᱾ ᱦᱮᱸ, ᱦᱮᱸ, ᱠᱟᱱ ᱜᱮᱭᱟ ᱱᱚᱝᱠᱟᱱᱟᱜ᱾ ᱦᱮᱸ, ᱚᱱᱟ ᱯᱷᱤᱝᱜᱟᱨ ᱯᱨᱤᱱᱴ᱾ ᱢᱟ, ᱚᱰᱟᱨ ᱠᱟᱜ ᱢᱮ᱾ ᱤᱧ ᱱᱚᱣᱟ ᱫᱚ ᱟᱯᱮ ᱮᱢ ᱩᱪᱤᱛ ᱛᱟᱦᱮᱸ ᱠᱟᱱ ᱛᱟᱯᱮᱭᱟ, ᱵᱟᱲᱟᱭ ᱜᱮᱭᱟᱢ? ᱛᱤᱥ ᱱᱚ? ᱵᱟᱨᱛᱷᱰᱮ ᱨᱮ? ᱦᱮᱸ, ᱦᱮᱸ᱾ ᱛᱤᱥ ᱵᱟᱨᱛᱷᱰᱮ ᱪᱟᱞᱟᱣ ᱮᱱ ᱛᱟᱢᱟ ᱡᱮ, ᱦᱮᱸ᱾ ᱟᱞᱮ ᱩᱱᱟᱹᱜ ᱫᱚ, ᱩᱱᱟᱹᱜ ᱤᱭᱟᱹ᱾ ᱡᱟᱦᱟᱱᱟᱜ ᱨᱤᱞᱮᱴᱮᱰ ᱱᱚᱣᱟ ᱠᱚᱯᱮ ᱤᱢᱟᱹᱧ ᱠᱷᱟᱡ ᱡᱩᱫᱤ ᱯᱩᱨᱟᱹ ᱚᱱᱠᱟ ᱠᱟᱛᱮᱧ ᱦᱟᱛᱟᱣᱟ᱾ ᱤᱧ ᱡᱩᱫᱤᱧ ᱫᱟᱲᱮᱭᱟᱜᱼᱟ, ᱟᱢ ᱞᱟᱹᱜᱤᱫ ᱢᱤᱫᱴᱮᱱ ᱠᱳᱨᱤᱭᱟᱱ ᱦᱚᱲ ᱟᱹᱜᱩ ᱠᱟᱛᱮ ᱟᱢᱟᱜ ᱥᱟᱢᱟᱝ ᱨᱤᱧ ᱫᱩᱲᱩᱵ ᱠᱟᱭᱟ᱾ ᱮ, ᱵᱟᱝ ᱱᱟ, ᱩᱱᱠᱩ ᱫᱚ ᱰᱨᱟᱢᱟ ᱟᱨ ᱨᱤᱭᱮᱞᱤᱴᱤ ᱨᱮᱫᱚ ᱩᱱᱟᱹᱜ ᱵᱟᱠᱚ ᱤᱭᱟᱹ, ᱫᱚᱢᱮ ᱜᱷᱮᱢ ᱛᱟᱠᱚ ᱨᱤᱭᱮᱞᱤᱴᱤ ᱨᱮᱫᱚ᱾ ᱵᱞᱮᱠ ᱟᱜ ᱦᱚᱸ ᱠᱷᱟᱛᱟ᱾ ᱩᱱᱟᱹᱜ ᱵᱩᱡᱮᱫ ᱨᱮᱦᱚᱸ ᱩᱱᱠᱩ ᱨᱮᱱ ᱞᱟᱵᱷᱟᱨ ᱦᱩᱭ ᱠᱟᱱᱟᱢ ᱪᱤᱠᱟᱹᱛᱮ ᱟᱢ? ᱦᱮᱸ ᱡᱮᱨᱤ? ᱟᱫᱚ ᱩᱱᱟᱹᱜ ᱮᱢ ᱵᱩᱡᱽ ᱮᱫᱟ ᱡᱮ ᱵᱟᱠᱚ ᱵᱷᱟᱜᱮᱭᱟ, ᱮᱱᱛᱮ ᱨᱮᱦᱚᱸ ᱪᱮᱫ ᱩᱱᱟᱹᱜ ᱮᱢ ᱠᱩᱥᱤ ᱵᱟᱝ, ᱩᱱᱠᱩ ᱫᱚᱠᱚ, ᱤᱱᱟ ᱡᱷᱚᱛᱚ, ᱟᱸᱡᱚᱢ ᱢᱮ, ᱟᱢ ᱡᱮ ᱡᱷᱚᱛᱚ ᱦᱚᱲᱮᱢ ᱠᱩᱥᱤᱭᱟᱠᱚ ᱠᱟᱱᱟ, ᱛᱟᱨ ᱢᱟᱱᱮ ᱱᱚᱣᱟ ᱫᱚ ᱵᱟᱝ ᱠᱟᱱᱟ ᱡᱮ, ᱢᱟᱱᱮ, ᱡᱟᱦᱟᱸᱭᱮᱢ ᱠᱩᱥᱤᱭᱟᱭ, ᱵᱟᱝ ᱠᱟᱱᱟ, ᱠᱳᱱᱳ ᱮᱠᱥᱯᱮᱨᱤᱭᱮᱱᱥ ᱪᱮᱫ ᱦᱚᱸ ᱵᱟᱝ ᱠᱟᱱᱟ᱾ ᱠᱚᱱᱴᱤᱱᱤᱭᱩᱭ ᱢᱮ, ᱤᱧ ᱫᱚ ᱵᱩᱡᱷᱟᱹᱣ ᱦᱚᱪᱚᱧ ᱢᱮ᱾ ᱟᱢᱟᱜ ᱞᱮᱠᱟ ᱜᱮᱛᱚ ᱧᱮᱞᱚᱜ ᱠᱟᱱᱟ᱾ ᱦᱮᱸ, ᱦᱮᱸ, ᱤᱧᱟᱹᱜ ᱵᱟᱝ, ᱦᱮᱸ, ᱤᱧᱟᱹᱜ ᱠᱟᱱ ᱜᱮᱭᱟ, ᱠᱟᱱ ᱜᱮᱭᱟ, ᱠᱟᱱ ᱜᱮᱭᱟ᱾ ᱟᱥᱚᱞ ᱡᱤᱱᱤᱥ ᱜᱮ ᱵᱟᱢ ᱩᱫᱩᱜ ᱠᱮᱫᱟ᱾ ᱱᱤᱭᱟᱹ ᱵᱟᱝ᱾ ᱜᱟᱛᱮ ᱠᱚ, ᱪᱮᱫ ᱠᱚ ᱞᱟᱹᱭᱟ, ᱠᱞᱟᱥ ᱦᱚᱸ ᱪᱟᱵᱟᱭᱮᱱ ᱛᱟᱞᱮᱭᱟ ᱟᱨ ᱚᱱᱟ ᱰᱤᱯᱟᱨᱴᱢᱮᱱᱴ ᱯᱟᱥᱮ ᱨᱮᱜᱮ ᱚᱱᱠᱟ ᱨᱚᱛᱚᱱᱯᱚᱞᱞᱤ ᱵᱚᱞᱮ ᱢᱤᱫᱴᱟᱝ ᱡᱟᱭᱜᱟ ᱢᱮᱱᱟᱜᱼᱟ, ᱚᱸᱰᱮ ᱜᱮ ᱫᱟᱠᱟ ᱞᱮ ᱡᱚᱢ ᱵᱟᱲᱟᱭ ᱜᱮᱭᱟᱞᱮ᱾ ᱛᱚ ᱚᱸᱰᱮ ᱠᱷᱚᱱᱟᱜ ᱫᱟᱠᱟ ᱡᱚᱢ ᱦᱩᱭᱱᱟ ᱠᱷᱩᱵ ᱛᱟᱲᱟᱛᱟᱲᱤ, ᱯᱨᱚᱪᱚᱱᱰᱚ ᱵᱷᱤᱲ ᱛᱟᱦᱮᱸ ᱠᱟᱱᱟ ᱛᱮᱦᱮᱧ ᱫᱚ ᱚᱸᱰᱮ᱾ ᱛᱚ ᱛᱟᱲᱟᱛᱟᱲᱤ ᱫᱟᱠᱟ ᱡᱚᱢ ᱦᱩᱭᱱᱟ ᱟᱨ ᱟᱹᱞᱤᱧᱟᱜ ᱡᱮᱦᱮᱛᱩ 3:30ᱴᱟ ᱠᱷᱚᱱᱟᱜ ᱠᱞᱟᱥ ᱢᱮᱱᱟᱜ ᱛᱟᱹᱞᱤᱧᱟ ᱮᱰᱩᱠᱮᱥᱚᱱ, ᱛᱚ ᱚᱱᱟᱛᱮ ᱟᱨᱚ ᱛᱟᱲᱟᱛᱟᱲᱤ ᱡᱚᱢ ᱞᱟᱜᱟᱣ ᱠᱮᱫ ᱞᱤᱧᱟ᱾ ᱟᱨ ᱚᱱᱟᱜᱮ ᱵᱟᱹᱞᱤᱧ ᱵᱩᱡᱽ ᱫᱟᱲᱮᱭᱟᱜ ᱠᱟᱱᱟ ᱠᱞᱟᱥ ᱞᱤᱧ ᱪᱟᱞᱟᱜᱼᱟ ᱥᱮ ᱵᱟᱝ, ᱠᱟᱨᱚᱱ ᱩᱱ ᱥᱟᱺᱜᱤᱧ ᱛᱟᱲᱟᱢ ᱛᱟᱲᱟᱢ ᱛᱮ ᱡᱟᱸᱜᱟ ᱜᱮ ᱦᱟᱹᱥᱩ ᱪᱟᱵᱟ ᱟᱠᱟᱫ ᱞᱤᱧᱟ ᱵᱟᱱᱟ ᱦᱚᱲ᱾ ᱟᱨ ᱥᱟᱭᱠᱮᱞ ᱢᱟ ᱵᱟᱹᱲᱤᱡ ᱟᱠᱟᱱ, ᱚᱱᱟᱜᱤᱧ ᱞᱟᱹᱭᱫᱟ ᱛᱮᱦᱮᱧ ᱛᱟᱦᱚᱞᱮ ᱥᱟᱨᱟᱧ ᱤᱫᱤᱭᱟ, ᱛᱤᱱᱟᱹᱜ ᱪᱟᱬᱤᱧ ᱥᱟᱨᱟᱣ ᱫᱟᱲᱮᱭᱟᱜ ᱠᱟᱱᱟ ᱩᱱᱫᱚ ᱪᱟᱞᱟᱜ ᱟᱹᱧ᱾ ᱱᱩᱭ ᱫᱚ ᱵᱟᱭ ᱪᱟᱞᱟᱜᱼᱟ, ᱠᱟᱨᱚᱱ ᱱᱩᱭ ᱫᱚ ᱮᱠᱴᱩ ᱢᱟᱱᱮ ᱡᱟᱹᱥᱛᱤ ᱜᱮ ᱚᱥᱩᱥᱛᱷᱚ ᱟᱠᱟᱱᱟᱭ, ᱫᱚᱢᱮ ᱡᱟᱸᱜᱟ ᱦᱟᱹᱥᱩᱭᱮ ᱠᱟᱱᱟ ᱟᱨᱠᱤ᱾ ᱛᱚ ᱴᱷᱤᱠ ᱜᱮᱭᱟ, ᱱᱚᱜᱼᱚᱭ ᱱᱚᱛᱮᱱᱟᱜ ᱡᱟᱭᱜᱟ ᱠᱚ ᱧᱮᱞ ᱯᱮ᱾ ᱛᱚ ᱴᱷᱤᱠ ᱜᱮᱭᱟ ᱛᱟᱦᱚᱞᱮ, ᱪᱮ ᱟᱫᱚ ᱤᱧ ᱨᱩᱢ ᱞᱤᱧ ᱪᱟᱞᱟᱣ ᱞᱮᱱ ᱜᱮ, ᱟᱯᱟᱛᱚᱛᱚ ᱱᱤᱛᱚᱜ ᱫᱚ ᱨᱩᱢ ᱪᱟᱞᱟᱣ ᱠᱟᱛᱮ ᱠᱟᱹᱴᱤᱡ ᱨᱮᱥᱴ ᱨᱮᱱᱟᱜ ᱛᱚ ᱥᱚᱢᱚᱭ ᱵᱟᱝ ᱧᱟᱢᱚᱜᱼᱟ, ᱵᱟᱝ ᱧᱟᱢᱚᱜᱼᱟ ᱨᱮᱥᱴ ᱨᱮᱱᱟᱜ ᱥᱚᱢᱚᱭ᱾ ᱛᱚ ᱮᱢᱱᱤ ᱜᱮ ᱪᱟᱞᱟᱜ ᱦᱩᱭᱩᱜᱼᱟ ᱠᱟᱹᱴᱤᱡ ᱨᱩᱢ ᱨᱮ, ᱨᱩᱢ ᱨᱮ ᱢᱟᱱᱮ ᱠᱟᱹᱴᱤᱡ ᱫᱩᱲᱩᱵ ᱡᱤᱨᱟᱹᱣ ᱠᱟᱛᱮ ᱥᱟᱭᱠᱮᱞ ᱤᱧ ᱤᱫᱤᱭᱟ, ᱫᱮᱠᱷᱤ ᱪᱮᱫ ᱪᱤᱠᱟᱹᱜᱼᱟ᱾ ᱚᱱᱟ ᱫᱚ ᱪᱷᱟᱹᱛᱤᱢ ᱛᱚᱞᱟ ᱠᱚ ᱢᱮᱛᱟᱜᱼᱟ ᱠᱚ᱾ ᱱᱚᱸᱰᱮᱱᱟᱜ ᱢᱟᱱᱮ ᱥᱴᱳᱨᱤ ᱪᱮᱫ ᱠᱟᱱᱟ ᱚᱱᱟ ᱫᱚ ᱟᱹᱞᱤᱧ ᱦᱚᱸ ᱮᱠᱷᱚᱱ ᱚᱵᱫᱤ ᱚᱠᱚᱭ, ᱤᱧ ᱦᱚᱸ ᱵᱟᱹᱧ ᱵᱟᱲᱟᱭᱟ ᱟᱨ ᱚᱢᱤᱛᱟ ᱦᱚᱸ ᱵᱟᱭ ᱵᱟᱲᱟᱭᱟ, ᱠᱤᱱᱛᱩ ᱢᱟᱱᱮ ᱨᱚᱵᱤᱱᱫᱨᱚ ᱴᱷᱟᱹᱠᱩᱨᱟᱜ ᱵᱤᱫᱟᱹᱞ ᱨᱮᱱᱟᱜ ᱡᱟᱦᱟᱱᱟᱜ ᱠᱟᱱ ᱜᱮᱭᱟ, ᱵᱟᱝᱢᱟ ᱚᱱᱮ ᱚᱱᱟ ᱠᱚᱫᱚ ᱨᱚᱵᱤᱱᱫᱨᱚ ᱴᱷᱟᱹᱠᱩᱨᱮ ᱵᱮᱱᱟᱣ ᱦᱚᱴᱚ ᱞᱮᱫᱟ ᱥᱮ ᱪᱮᱫᱠᱟ, ᱵᱟᱹᱞᱤᱧ ᱵᱟᱲᱟᱭᱟᱞᱤᱧ᱾ ᱢᱤᱫᱴᱟᱝ ᱫᱟᱨᱮ ᱧᱩᱨᱩ ᱠᱷᱟᱹᱛᱤᱨ ᱚᱸᱰᱮ ᱮᱠᱴᱩ ᱱᱚᱥᱴᱚ ᱠᱟᱱᱟ, ᱚᱱᱠᱟ ᱠᱚ ᱮᱥᱮᱫ ᱠᱟᱫᱟ ᱠᱚ᱾ ᱛᱚ ᱡᱟᱠ ᱜᱮ, ᱜᱚᱴᱟ ᱥᱟᱨᱡᱚᱢ ᱫᱟᱨᱮ ᱠᱟᱱᱟ ᱡᱚᱛᱚ᱾ ᱟᱨ ᱦᱚᱸᱜᱼᱚ ᱱᱟ ᱫᱚ ᱪᱮᱫ ᱠᱟᱱᱟ ᱡᱮ ᱦᱚᱸᱜᱼᱚ ᱚᱸᱰᱮ ᱢᱤᱫᱴᱟᱝ ᱫᱟᱨᱮ ᱢᱮᱱᱟᱜᱼᱟ, ᱧᱟᱧᱟᱢ ᱟᱯᱮ ᱥᱮ ᱵᱟᱝ ᱵᱟᱹᱧ ᱞᱟᱹᱭ ᱫᱟᱲᱮᱭᱟᱜ ᱠᱟᱱᱟ᱾ ᱪᱮᱫ ᱚᱸᱰᱮ ᱚᱱᱟ ᱪᱮᱫ ᱡᱚ ᱠᱟᱱᱟ ᱡᱮ ᱦᱚᱸᱜᱼᱚᱭ, ᱡᱟᱦᱟᱸᱭ ᱡᱩᱫᱤ ᱯᱮ ᱵᱟᱲᱟᱭ ᱯᱮ ᱛᱚ ᱞᱟᱹᱭᱟᱹᱧ ᱯᱮ ᱥᱮ ᱪᱮᱫ ᱡᱚ ᱠᱟᱱᱟ᱾ ᱮᱛᱚ ᱪᱮᱦᱨᱟ ᱧᱮᱞᱚᱜ ᱠᱟᱱᱟ ᱥᱮ, ᱮᱠᱴᱩ ᱰᱟᱵ ᱞᱮᱠᱟ ᱴᱟᱭᱤᱯ ᱦᱚᱸ ᱧᱮᱞᱚᱜ, ᱰᱟᱵ ᱡᱚᱠᱷᱚᱱ ᱡᱚᱛᱚ ᱠᱷᱚᱥᱟ ᱠᱚ ᱪᱷᱟᱲᱟᱣ ᱠᱟᱛᱮ ᱪᱮᱫᱠᱟ ᱵᱟᱝ ᱧᱮᱞᱚᱜᱼᱟ, ᱚᱱᱮ ᱚᱱᱠᱟ ᱦᱚᱸ ᱧᱮᱞᱚᱜ ᱠᱟᱱᱟ᱾ ᱛᱚ ᱚᱱᱠᱟ ᱫᱟᱨᱮ ᱚᱱᱟ ᱱᱚᱜᱼᱚᱭ ᱪᱮᱫ ᱞᱮᱠᱟ ᱧᱩᱨᱦᱩ ᱪᱟᱵᱟ ᱟᱠᱟᱱᱟ, ᱱᱚᱜᱼᱚᱭ ᱧᱩᱨᱦᱩ ᱟᱠᱟᱱᱟ᱾ ᱛᱚ ᱪᱮᱫ ᱠᱟᱱᱟ ᱚᱱᱟ ᱮᱠᱷᱚᱱ ᱚᱵᱫᱤ ᱚᱠᱚᱭ ᱦᱚᱸ ᱵᱟᱹᱞᱤᱧ ᱞᱟᱹᱭ ᱫᱟᱲᱮᱭᱟᱜ ᱠᱟᱱᱟ᱾ ᱟᱢ ᱵᱟᱲᱟᱭᱟᱢ ᱢᱚᱢᱤ? ᱢᱟᱥᱮ, ᱟᱢ ᱜᱮᱛᱚ ᱢᱤᱫ ᱫᱤᱱ ᱤᱧ ᱦᱚᱸᱢ ᱠᱩᱞᱤᱧ ᱠᱟᱱ ᱛᱟᱦᱮᱸᱫ ᱡᱟᱹᱱᱤᱡ ᱠᱷᱟᱱ ᱫᱚ, ᱥᱮ? ᱛᱚ ᱚᱱᱮ ᱚᱱᱠᱟ ᱵᱮᱯᱟᱨ᱾ ᱟᱨ ᱚᱱᱟ ᱠᱚᱨᱮ ᱫᱚ ᱚᱱᱮ ᱪᱷᱳᱴᱳ ᱵᱟᱪᱪᱟ ᱥᱠᱩᱞ ᱠᱟᱱᱟ, ᱥᱚᱨᱤ, ᱤᱭᱟᱹ ᱠᱟᱱᱟ, ᱦᱳᱥᱴᱮᱞ ᱠᱟᱱᱟ᱾ ᱛᱚ ᱱᱚᱜᱼᱚᱭ ᱛᱚᱨᱟ ᱚᱱᱟ ᱫᱚ ᱪᱷᱟᱹᱛᱤᱢ ᱴᱚᱞᱟ ᱠᱚ ᱢᱮᱛᱟᱜᱼᱟ᱾ ᱱᱚᱜᱼᱚᱭ ᱚᱸᱰᱮ ᱪᱮᱫ ᱚᱸᱰᱮᱱᱟᱜ ᱥᱴᱳᱨᱤ ᱜᱮ ᱵᱟᱹᱧ ᱵᱟᱲᱟᱭᱟ ᱪᱮᱫ ᱠᱟᱱᱟ, ᱡᱟᱦᱟᱱᱟᱜ ᱪᱮᱫ ᱜᱚᱞᱯᱚ ᱠᱚ ᱢᱮᱱᱟᱜᱼᱟ ᱱᱚᱸᱰᱮᱱᱟᱜ, ᱟᱸᱡᱚᱢ ᱵᱟᱝ ᱦᱩᱭ ᱠᱟᱱᱟ᱾ ᱮᱠᱪᱩᱭᱮᱞᱤ ᱱᱚᱸᱰᱮ ᱦᱮᱡ ᱠᱟᱛᱮ ᱵᱮᱥᱤ ᱫᱤᱱ ᱫᱚ ᱵᱟᱹᱧ ᱦᱩᱭ ᱠᱟᱱᱟ, ᱛᱚ ᱚᱱᱟ ᱦᱚᱛᱮᱡ ᱛᱮ᱾ ᱛᱚ ᱴᱷᱤᱠ ᱜᱮᱭᱟ ᱛᱟᱦᱚᱞᱮ, ᱪᱚᱞᱚ᱾ ᱨᱩᱢ ᱞᱤᱧ ᱦᱮᱡ ᱮᱱᱟ, ᱟᱨ ᱱᱤᱛᱚᱜ ᱫᱚ ᱨᱩᱢ ᱦᱮᱡ ᱠᱟᱛᱮ ᱵᱮᱜᱽ ᱠᱚ ᱫᱚᱦᱚ ᱠᱟᱛᱮ ᱟᱨᱚ ᱥᱟᱭᱠᱮᱞ ᱥᱟᱨᱟᱣ ᱪᱟᱞᱟᱜ ᱤᱧ ᱞᱟᱹᱭᱫᱟ᱾ ᱱᱚᱜᱼᱚᱭ ᱛᱤᱧ ᱥᱟᱭᱠᱮᱞ᱾ ᱦᱳᱭ, ᱦᱚᱯᱚᱱ ᱦᱚᱯᱚᱱ ᱥᱟᱭᱠᱮᱞ ᱛᱤᱧ, ᱟᱨ ᱮᱱᱛᱮ ᱨᱮᱦᱚᱸ ᱤᱧ ᱮᱛᱚᱧ ᱠᱷᱟᱴᱚ ᱜᱮᱭᱟ, ᱮᱱᱛᱮ ᱨᱮᱦᱚᱸ ᱚᱛ ᱵᱟᱹᱧ ᱥᱮᱴᱮᱨᱟ᱾ ᱛᱚ ᱥᱟᱭᱠᱮᱞ ᱥᱟᱨᱟᱣ ᱪᱟᱞᱟᱣ ᱦᱩᱭ ᱞᱮᱱᱟ, ᱯᱨᱚᱪᱚᱱᱰᱚᱧ ᱞᱟᱸᱜᱟᱣ ᱠᱟᱱᱟ ᱛᱮᱦᱮᱧ ᱫᱚ᱾ ᱢᱟᱱᱮ ᱦᱚᱞᱟ ᱢᱟᱫᱷᱮᱨ ᱠᱷᱚᱱᱟᱜ ᱛᱟᱲᱟᱢ, ᱥᱩᱫᱷᱩ ᱛᱟᱲᱟᱢ ᱩᱱ ᱥᱟᱺᱜᱤᱧ ᱛᱮ, ᱟᱨ ᱱᱚᱸᱰᱮ ᱫᱚ ᱛᱟᱲᱟᱢ ᱠᱟᱛᱮ ᱦᱟᱱᱛᱮ ᱱᱟᱛᱮ ᱪᱟᱞᱟᱜ ᱫᱚ ᱟᱹᱰᱤ ᱡᱷᱟᱢᱮᱞᱟ ᱜᱮᱭᱟ᱾ ᱛᱚ ᱴᱷᱤᱠ ᱜᱮᱭᱟ, ᱪᱚᱞᱚ ᱪᱟᱞᱟᱣ ᱦᱩᱭ ᱞᱮᱱ ᱜᱮ᱾ ᱚᱸᱰᱮ ᱥᱟᱭᱠᱮᱞᱤᱧ ᱥᱟᱨᱟᱣ ᱦᱚᱪᱚᱭ ᱜᱮᱭᱟ᱾ ᱟᱨ ᱦᱟᱸᱰᱮ, ᱟᱨ ᱱᱚᱣᱟ ᱮᱠᱴᱩ ᱞᱟᱦᱟᱨᱮ ᱢᱮᱱᱟᱜᱼᱟ, ᱱᱚᱣᱟ ᱫᱚ ᱮᱠᱴᱩ ᱦᱳᱥᱴᱮᱞ ᱥᱩᱨ ᱧᱚᱜ ᱜᱮᱭᱟ, ᱚᱱᱟ ᱦᱚᱛᱮᱡ ᱛᱮ, ᱚᱱᱟ ᱫᱚ ᱦᱳᱥᱴᱮᱞ ᱛᱟᱞᱮ ᱫᱚ, ᱚᱱᱟ ᱦᱚᱛᱮᱡ ᱛᱮ ᱱᱚᱸᱰᱮ ᱜᱤᱧ ᱥᱟᱨᱟᱣ ᱦᱚᱪᱚᱭᱟ ᱥᱩᱨ ᱨᱮᱜᱮ᱾ ᱟᱨ ᱥᱟᱨᱟᱣ ᱫᱚ ᱵᱟᱹᱧ ᱥᱟᱨᱟᱣ ᱦᱚᱪᱚ, ᱦᱟᱣᱟᱭᱤᱧ, ᱦᱟᱣᱟᱧ ᱮᱢ ᱦᱚᱪᱚᱭᱟ, ᱫᱮᱠᱷᱤ ᱛᱟᱦᱮᱱᱟ ᱥᱮ ᱵᱟᱝ, ᱚᱱᱟ ᱧᱮᱞ ᱦᱩᱭᱩᱜᱼᱟ᱾ ᱠᱟᱨᱚᱱ ᱡᱚᱛᱚ ᱫᱚ ᱵᱟᱝ ᱪᱟᱵᱟ ᱟᱠᱟᱱ ᱛᱟᱦᱮᱸᱫ, ᱮᱠᱴᱩ ᱪᱟᱵᱟ ᱟᱠᱟᱱ ᱛᱟᱦᱮᱸᱫ, ᱢᱟᱱᱮ ᱰᱷᱮᱨ ᱜᱮ ᱪᱟᱵᱟ ᱟᱠᱟᱱ ᱛᱟᱦᱮᱸᱫ ᱟᱨᱠᱤ᱾ ᱟᱨ ᱱᱩᱭ ᱫᱟᱭᱟ ᱜᱮ ᱧᱮᱞᱚᱜ ᱠᱟᱱ ᱛᱟᱦᱮᱸᱫ, ᱱᱩᱭ ᱡᱟᱦᱟᱸᱭ ᱯᱟᱢ ᱮᱫ ᱛᱟᱦᱮᱸᱫ ᱮᱠᱫᱚᱢ᱾ ᱞᱟᱦᱟᱛᱮ ᱢᱤᱫ ᱦᱚᱲ ᱠᱤᱱ ᱛᱟᱦᱮᱱ ᱛᱟᱦᱮᱸᱫ, ᱱᱤᱛᱚᱜ ᱫᱚ ᱵᱟᱨ ᱦᱚᱲ ᱠᱤᱱ ᱛᱟᱦᱮᱱ ᱠᱟᱱᱟ ᱠᱤᱱ᱾ ᱟᱫᱚ ᱟᱹᱰᱤ ᱯᱟᱛᱞᱟ ᱜᱮᱭᱟ ᱛᱚ, ᱟᱨ ᱫᱟᱭᱟ ᱜᱮ ᱧᱮᱞᱚᱜ ᱠᱟᱱ ᱛᱟᱦᱮᱸᱜ᱾ ᱛᱚ ᱴᱷᱤᱠ ᱜᱮᱭᱟ, ᱯᱚᱭᱥᱟ ᱠᱚ ᱢᱤᱫᱴᱮᱱ ᱥᱟᱭᱠᱮᱞ 5 ᱴᱟᱠᱟᱭ ᱦᱟᱛᱟᱣᱟ, 5 ᱴᱟᱠᱟᱧ ᱮᱢ ᱦᱚᱴᱚ ᱟᱫᱮᱭᱟ ᱟᱨ 10 ᱴᱟᱠᱟᱧ ᱮᱢᱟᱫᱮ ᱛᱟᱦᱮᱸᱫ, 5 ᱴᱟᱠᱟᱭ ᱨᱩᱣᱟᱹᱲ ᱟᱹᱫᱤᱧᱟ᱾ ᱟᱨ ᱤᱧ ᱫᱚ ᱟᱫᱚᱧ ᱪᱟᱞᱟᱣᱱᱟ᱾ ᱜᱟᱛᱮ ᱠᱚ, ᱥᱟᱭᱠᱮᱞ ᱥᱟᱨᱟᱣ ᱠᱷᱚᱱᱟᱜ ᱫᱚᱧ ᱦᱮᱡ ᱠᱟᱱᱟ, ᱢᱟᱱᱮ ᱥᱟᱭᱠᱮᱞ ᱤᱧ ᱦᱟᱣᱟ ᱦᱚᱪᱚ ᱠᱮᱫᱟ, ᱛᱚ ᱚᱸᱰᱮ ᱠᱷᱚᱱᱟᱜ ᱫᱚᱧ ᱦᱮᱡ ᱮᱱᱟ᱾ ᱱᱤᱛᱚᱜ ᱫᱚ ᱤᱧ ᱪᱤᱱᱛᱟᱹᱭ ᱫᱟᱹᱧ ᱡᱮ ᱠᱞᱟᱥ ᱤᱧ ᱪᱟᱞᱟᱜᱼᱟ ᱥᱮ ᱵᱟᱹᱧ ᱪᱟᱞᱟᱜᱼᱟ᱾ ᱯᱨᱚᱪᱚᱱᱰᱚ ᱴᱟᱭᱟᱨᱰ ᱟᱹᱭᱠᱟᱹᱜ ᱠᱟᱱᱟ᱾ ᱴᱟᱭᱟᱨᱰ ᱵᱚᱞᱛᱮ ᱢᱟᱱᱮ ᱛᱟᱲᱟᱢ ᱛᱮ ᱥᱮ ᱡᱟ ᱦᱩᱭᱩᱜᱼᱟ ᱟᱨᱠᱤ, 2 ᱫᱤᱱ ᱫᱷᱚᱨᱮ ᱞᱤᱧ ᱛᱟᱲᱟᱢ ᱮᱫᱟ᱾ ᱛᱚ ᱫᱮᱠᱷᱟ ᱡᱟᱠ, ᱠᱞᱟᱥ ᱡᱩᱫᱤᱧ ᱪᱟᱞᱟᱜ ᱠᱟᱱ ᱠᱷᱟᱡ ᱫᱚ ᱵᱷᱟᱜᱮ᱾ ᱠᱞᱟᱥ ᱫᱚ ᱵᱟᱹᱧ ᱪᱟᱞᱟᱣ ᱞᱮᱱᱟ, ᱚᱢᱤᱛᱟ ᱵᱟᱭ ᱪᱟᱞᱟᱣ ᱞᱮᱱᱟ, ᱚᱱᱟᱛᱮ ᱤᱧ ᱦᱚᱸ ᱵᱟᱹᱧ ᱪᱟᱞᱟᱣ ᱞᱮᱱᱟ᱾ ᱟᱨ ᱚᱢᱤᱛᱟ ᱫᱚ ᱢᱟᱸᱡᱟᱱ ᱵᱮᱲᱟ ᱠᱟᱹᱴᱤᱡ ᱠᱤᱨᱤᱧ ᱨᱮᱱᱟᱜ ᱛᱟᱦᱮᱸ ᱠᱟᱱ ᱛᱟᱭᱟ, ᱠᱟᱹᱴᱤᱡ ᱫᱚᱨᱠᱟᱨᱤ ᱡᱤᱱᱤᱥ ᱠᱚ ᱚᱲᱟᱜ ᱦᱮᱡ ᱠᱟᱛᱮ ᱵᱟᱭ ᱠᱤᱨᱤᱧ ᱠᱟᱛᱮ, ᱛᱚ ᱚᱱᱟ ᱜᱮᱞᱤᱧ ᱪᱟᱞᱟᱜ ᱠᱟᱱ ᱛᱟᱦᱮᱸᱫ᱾ ᱟᱨ ᱩᱱᱤ ᱫᱚ ᱡᱟᱸᱜᱟ ᱦᱟᱹᱥᱩᱭᱮ ᱠᱟᱱ ᱛᱟᱭ ᱛᱮ ᱵᱟᱭ ᱪᱟᱞᱟᱣ ᱫᱟᱲᱮᱭᱟᱜ ᱠᱟᱱ ᱛᱟᱦᱮᱸᱫ ᱥᱟᱭᱠᱮᱞ, ᱟᱨ ᱤᱧ ᱫᱚ ᱚᱱᱟᱛᱮ ᱤᱧ ᱥᱟᱭᱠᱮᱞᱮ ᱪᱟᱞᱟᱣ ᱦᱚᱪᱚᱧ ᱠᱟᱱ ᱛᱟᱦᱮᱸᱫ᱾ ᱟᱨ ᱤᱧ ᱵᱷᱟᱜᱮ ᱴᱷᱤᱠ ᱚᱱᱠᱟ ᱢᱚᱡᱽ ᱴᱷᱤᱠ ᱥᱟᱭᱠᱮᱞ ᱪᱟᱞᱟᱣ ᱵᱟᱹᱧ ᱵᱟᱲᱟᱭᱟ, ᱢᱟᱱᱮ ᱰᱚᱵᱚᱞ ᱵᱟᱹᱧ ᱵᱟᱲᱟᱭᱟ, ᱠᱤᱱᱛᱩ ᱰᱚᱵᱚᱞ ᱠᱟᱛᱮ ᱛᱤᱧ ᱟᱨ ᱵᱷᱟᱜᱮ ᱜᱮ ᱰᱚᱵᱚᱞ ᱤᱫᱤ ᱠᱟᱛᱮ ᱛᱤᱧ᱾ ᱟᱨ ᱚᱸᱰᱮ ᱥᱚᱢᱚᱵᱟᱭ ᱞᱤᱧ ᱥᱮᱴᱮᱨ ᱠᱟᱫᱟ, ᱥᱩᱨ ᱧᱚᱜ ᱜᱮᱭᱟ, ᱫᱚᱢᱮ ᱫᱚ ᱵᱟᱝ ᱥᱟᱺᱜᱤᱧᱟ᱾ ᱥᱮᱴᱮᱨ ᱠᱟᱛᱮ ᱤᱧ ᱧᱮᱞᱮᱫ ᱠᱚᱣᱟ ᱡᱮ ᱦᱚᱲ ᱠᱚ ᱢᱮᱱᱟᱜ ᱠᱚᱜᱮᱭᱟ, ᱠᱷᱩᱞᱟᱹᱣ ᱦᱚᱸ ᱢᱮᱱᱟᱜ ᱜᱮᱭᱟ᱾ ᱟᱫᱚ ᱦᱟᱛᱟᱣ ᱵᱟᱲᱟᱭ ᱫᱟᱞᱤᱧ, ᱟᱨ ᱤᱧ ᱫᱚ ᱚᱢᱤᱛᱟ ᱛᱟᱭᱚᱢ ᱛᱟᱭᱚᱢ ᱛᱤᱧ ᱯᱟᱸᱡᱟ ᱠᱟᱫᱮᱭᱟ, ᱟᱨ ᱚᱢᱤᱛᱟ ᱠᱟᱹᱴᱤᱡ ᱦᱚᱸ ᱵᱷᱤᱰᱤᱭᱳ ᱨᱮ ᱵᱟᱝ ᱦᱮᱡ ᱥᱟᱱᱟᱭᱮᱭᱟ, ᱚᱱᱟᱛᱮ ᱤᱧ ᱫᱚ ᱛᱟᱭᱚᱢ ᱛᱟᱭᱚᱢ ᱛᱤᱧ ᱯᱟᱸᱡᱟ ᱠᱟᱫᱮ ᱛᱟᱦᱮᱸᱫ ᱜᱤᱧ, ᱟᱨ ᱩᱱᱤ ᱫᱚ ᱠᱷᱟᱹᱞᱤ ᱫᱟᱹᱲ ᱠᱟᱱᱟᱭ, ᱠᱷᱟᱹᱞᱤ ᱜᱮ ᱮᱠᱫᱚᱢ ᱤᱧ ᱥᱟᱢᱟᱝ ᱠᱷᱚᱱᱟᱜ ᱠᱷᱟᱹᱞᱤ ᱫᱟᱹᱲ ᱠᱟᱱᱟᱭ᱾ ᱱᱤᱛᱚᱜ ᱫᱚ ᱵᱟᱭ ᱵᱩᱡᱽ ᱠᱟᱫᱤᱧᱟ ᱡᱮ ᱛᱟᱭᱚᱢ ᱨᱮ ᱢᱤᱱᱟᱹᱧᱟ᱾ ᱛᱚ ᱡᱚᱠᱷᱚᱱ ᱜᱮ ᱵᱩᱡᱽ ᱠᱤᱫᱤᱧᱟᱭ, ᱮᱠᱫᱚᱢ ᱡᱳᱨ ᱡᱳᱨ ᱛᱟᱲᱟᱢ ᱟᱛᱮ ᱩᱱᱤ ᱫᱚ ᱩᱠᱩᱭᱮᱱᱟᱭ᱾ ᱡᱟᱠᱮ, ᱱᱚᱸᱰᱮ ᱵᱤᱥᱠᱩᱴ ᱠᱚ ᱢᱮᱱᱟᱜᱼᱟ, ᱡᱚᱛᱚ ᱡᱤᱱᱤᱥ ᱜᱮ ᱚᱱᱠᱟ ᱟᱞᱟᱫᱟ ᱟᱞᱟᱫᱟ ᱛᱟᱦᱮᱱ ᱜᱮᱭᱟ᱾ ᱛᱚ ᱴᱷᱤᱠ ᱜᱮᱭᱟ, ᱪᱚᱞᱚ᱾ ᱦᱟᱛᱟᱣ ᱦᱩᱭᱮᱱ ᱛᱟᱹᱞᱤᱧᱟ ᱡᱤᱱᱤᱥ ᱠᱚ, ᱱᱚᱜᱼᱚᱭ ᱥᱟᱵ ᱦᱚᱪᱚ ᱠᱟᱫᱤᱧᱟᱭ, ᱚᱥᱩᱥᱛᱷᱚ ᱜᱮᱛᱤᱧᱟᱭ ᱜᱟᱛᱮ ᱫᱚ, ᱚᱱᱟᱛᱮ᱾ ᱟᱨ ᱱᱤᱛᱚᱜ ᱫᱚ ᱡᱚᱢᱟᱜ ᱠᱤᱨᱤᱧ ᱞᱤᱧ ᱪᱟᱞᱟᱜ ᱟᱹᱞᱤᱧ᱾ ᱤᱧ ᱯᱨᱚᱛᱤᱫᱤᱱ ᱢᱟᱱᱮ ᱟᱹᱭᱩᱵ ᱵᱮᱲᱟ ᱦᱚᱸ ᱚᱠᱟ ᱦᱤᱞᱳᱜ ᱢᱩᱲᱤ ᱜᱤᱧ ᱡᱚᱢᱟ, ᱚᱱᱟ ᱦᱚᱛᱮᱡ ᱛᱮ ᱛᱮᱦᱮᱧ ᱫᱚᱠᱚ ᱮᱜᱮᱨ ᱮᱜᱮᱨ ᱛᱮ ᱨᱩᱴᱤ ᱠᱚ ᱦᱟᱛᱟᱣ ᱦᱚᱪᱚᱧ ᱠᱟᱱᱟ ᱠᱚ᱾ ᱛᱚ ᱟᱫᱚ ᱚᱱᱟ ᱦᱚᱛᱮᱡ ᱛᱮ ᱠᱚᱥᱴᱚᱧ ᱵᱩᱡᱷᱟᱹᱣ ᱮᱫᱟ᱾ ᱟᱫᱚ ᱚᱱᱟᱜᱮ ᱨᱩᱴᱤ ᱠᱤᱨᱤᱧ ᱞᱤᱧ ᱪᱟᱞᱟᱜ ᱟᱹᱞᱤᱧ᱾ ᱱᱚᱰᱮ ᱞᱟᱝ ᱪᱟᱞᱟᱜᱼᱟ, ᱛᱟᱲᱟᱢ ᱛᱮᱞᱟᱝ ᱪᱟᱞᱟᱜᱼᱟ ᱵᱷᱟᱭ, ᱚᱸᱰᱮ ᱞᱟᱹᱜᱤᱫ ᱞᱟᱝ ᱦᱤᱡᱩᱜᱼᱟ᱾ ᱛᱚ ᱴᱷᱤᱠ ᱜᱮᱭᱟ, ᱪᱟᱞᱟᱣ ᱦᱩᱭ ᱞᱮᱱ ᱜᱮ᱾ ᱯᱮᱸᱭᱟᱡᱽ ᱠᱚ ᱠᱟᱹᱡ ᱠᱷᱟᱹᱡᱟᱹᱲᱤ ᱥᱟᱞᱟᱜ ᱡᱚᱢ ᱞᱟᱹᱜᱤᱫ ᱯᱮᱸᱭᱟᱡᱽ, ᱢᱟᱹᱨᱤᱪ ᱪᱮᱫ ᱠᱚᱞᱤᱧ ᱧᱟᱢ ᱮᱫᱟ᱾ ᱦᱟᱛᱟᱣ ᱟᱹᱞᱤᱧ, ᱵᱤᱞᱤᱧ ᱦᱟᱛᱟᱣᱟ᱾ ᱟᱨ ᱫᱮᱠᱷᱤ ᱪᱮᱫ ᱠᱚᱞᱤᱧ ᱦᱟᱛᱟᱣ ᱮᱫᱟ᱾ ᱵᱟᱹᱞᱤᱧ ᱵᱩᱡᱽ ᱫᱟᱲᱮᱭᱟᱜ ᱠᱟᱱᱟ᱾ ᱵᱟᱠᱚ ᱮᱢᱟᱞᱤᱧ ᱠᱟᱱᱟ ᱠᱚ᱾ ᱠᱟᱠᱩ, 500 ᱫᱤᱭᱮ ᱫᱟᱣ᱾ ᱪᱤᱱᱤ 22 ᱴᱟᱠᱟ ᱫᱤᱭᱮ ᱫᱟᱣ᱾ ᱪᱤᱱᱤ 500 ᱞᱤᱧ ᱦᱟᱛᱟᱣ ᱮᱫᱟ᱾ ᱟᱨ 500 ᱪᱤᱱᱤ ᱫᱤᱭᱮ ᱫᱟᱣ᱾ ᱟᱨ ᱯᱮᱸᱭᱟᱡᱽ ᱫᱤᱭᱮ ᱫᱟᱣ ᱠᱚᱢ ᱠᱚᱨᱮ᱾ ᱚᱱᱟ ᱦᱚᱸ ᱵᱟᱝ ᱞᱟᱹᱭᱮᱫ ᱛᱟᱦᱮᱸ ᱥᱮ ᱪᱮᱫ? হ্যাঁ, সেটা ঠিক আছে, কিন্তু পুরো যদি খেয়ে নিতে চাই। পেঁয়াজ কি এতগুলো কেন দিচ্ছ? আমি মুড়ির সাথে খাবো। না, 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 এতগুলো খাবো না। ওটা কত পড়বে এটা? কম করে দিয়ে দাও, 5 টাকা ওরকম দিয়ে দাও। হ্যাঁ, 5 টাকা দিয়ে দাও। ᱥᱚᱵᱽᱡᱤ ᱫᱚ ᱵᱟᱝ, ᱢᱟᱱᱮ ᱢᱩᱲᱤ ᱠᱚ, ᱪᱮᱫ ᱠᱚ, ᱪᱤᱱᱤ ᱠᱚ, ᱚᱱᱟ ᱠᱚ ᱡᱚᱛᱚ ᱦᱟᱛᱟᱣ ᱦᱩᱭᱮᱱ ᱛᱟᱹᱞᱤᱧᱟ᱾ ᱟᱫᱚ ᱱᱤᱛᱚᱜ ᱫᱚ ᱚᱲᱟᱜ ᱞᱤᱧ ᱪᱟᱞᱟᱜ ᱠᱟᱱᱟ᱾ ᱟᱨ ᱚᱲᱟᱜ ᱪᱟᱞᱟᱣ ᱠᱟᱛᱮ ᱱᱤᱛᱚᱜ ᱫᱚ ᱪᱟ ᱞᱤᱧ ᱧᱩᱭᱟ᱾ ᱪᱟ ᱠᱚ, ᱡᱟᱦᱟᱱᱟᱜ ᱠᱚ, ᱪᱮᱫ ᱠᱚ ᱤᱫᱤᱭ ᱫᱟᱞᱤᱧ, ᱡᱚᱛᱚ ᱞᱤᱧ ᱡᱚᱢᱟ᱾ ᱛᱚ ᱴᱷᱤᱠ ᱜᱮᱭᱟ, ᱪᱚᱞᱚ ᱮᱠᱟᱞᱛᱮ ᱚᱲᱟᱜ ᱨᱮ ᱧᱟᱯᱟᱢ ᱦᱩᱭᱩᱜᱼᱟ, ᱢᱟᱱᱮ ᱨᱩᱢ ᱨᱮ ᱧᱟᱯᱟᱢ ᱦᱩᱭᱩᱜᱼᱟ, ᱚᱲᱟᱜ ᱨᱮᱫᱚ ᱵᱟᱝ᱾ ᱞᱮ ᱨᱩᱣᱟᱹᱲ ᱦᱮᱡ ᱠᱟᱱᱟ᱾ ᱱᱤᱛᱚᱜ ᱫᱚ ᱡᱚᱛᱚ ᱡᱤᱱᱤᱥ ᱠᱚᱞᱤᱧ ᱜᱩᱴᱤᱭᱟᱹᱣ ᱫᱟ᱾ ᱢᱟ ᱠᱟᱹᱴᱤᱡ ᱩᱫᱩᱜ ᱢᱮ, ᱵᱤᱪᱷᱱᱟᱹ ᱨᱮ ᱪᱮᱫ ᱠᱚ ᱫᱚᱦᱚ ᱠᱟᱫᱟ᱾ ᱱᱚᱣᱟ ᱠᱚ ᱡᱚᱛᱚ ᱜᱩᱪᱷᱟᱹᱣ ᱞᱟᱜᱟᱣ ᱤᱧᱟ, ᱜᱩᱪᱷᱟᱹᱣ ᱠᱟᱛᱮ ᱟᱨᱚ ᱵᱤᱪᱷᱱᱟᱹ ᱡᱷᱟᱲᱟᱣ ᱞᱟᱜᱟᱣ ᱤᱧᱟ᱾ ᱟᱨ ᱚᱸᱰᱮ ᱱᱚᱜᱼᱚᱭ ᱢᱟᱹᱨᱤᱪ ᱠᱚ, ᱟᱨ ᱚᱱᱟ ᱡᱷᱩᱨᱤ ᱨᱮᱫᱚ ᱚᱱᱠᱟ ᱡᱚᱢᱟᱜ ᱠᱚᱧ ᱫᱚᱦᱚᱭᱟ᱾ ᱢᱮᱜᱤᱧ ᱟᱹᱜᱩ ᱠᱟᱫᱟ᱾ ᱮᱭ, ᱟᱢᱟᱜ ᱢᱤᱫᱴᱟᱝ ᱢᱮᱜᱤ ᱤᱧ ᱴᱷᱮᱱ ᱜᱮ ᱫᱚᱦᱚ ᱠᱟᱜ ᱠᱟᱱᱟ᱾ ᱥᱮ ᱛᱚ ᱱᱚᱰᱮ ᱜᱮᱢ ᱤᱥᱤᱱ ᱛᱟᱢᱟ᱾ ᱱᱚᱜᱼᱚᱭ ᱢᱮᱜᱤ ᱞᱤᱧ ᱟᱹᱜᱩ ᱠᱟᱫᱟ ᱡᱚᱢ ᱞᱟᱹᱜᱤᱫ᱾ ᱟᱨ ᱛᱮᱦᱮᱧ ᱫᱚ ᱰᱤᱱᱟᱨ ᱞᱟᱹᱜᱤᱫ ᱨᱩᱴᱤ᱾ ᱵᱤᱞᱤ ᱞᱤᱧ ᱟᱹᱜᱩ ᱠᱟᱫᱟ᱾ ᱟᱨ ᱤᱧ ᱱᱚᱜᱼᱚᱭ ᱱᱩᱠᱩᱞ ᱫᱟᱱᱟᱧ ᱦᱟᱛᱟᱣ ᱠᱟᱫᱟ, ᱫᱚᱢᱮᱧ ᱠᱩᱥᱤᱭᱟᱜᱼᱟ ᱱᱩᱠᱩᱞ ᱫᱟᱱᱟ᱾ ᱦᱟᱛᱟᱣ ᱠᱟᱫᱟᱹᱧ᱾ কই দেখি? কি নুকুল দানা? খাবে? ᱤᱧ ᱡᱟᱦᱟᱸ ᱡᱤᱱᱤᱥ ᱤᱧ ᱦᱟᱛᱟᱣᱟ, ᱚᱱᱟ ᱚᱨᱫᱷᱮᱠ ᱡᱤᱱᱤᱥ ᱜᱮ ᱱᱩᱭᱮ ᱡᱚᱢ ᱛᱤᱧᱟ᱾ ᱠᱟᱛᱷᱟ ᱫᱚ ᱪᱮᱫ ᱦᱚᱸ ᱵᱟᱝ, ᱵᱩᱡᱽ᱾ ᱟᱹᱞᱤᱧ ᱫᱚ ᱞᱟᱦᱟ ᱛᱮᱫᱚ ᱱᱩᱱᱟᱹᱜ ᱜᱟᱛᱮ ᱫᱚ ᱵᱟᱹᱞᱤᱧ ᱛᱟᱦᱮᱸ ᱠᱟᱱᱟ᱾ ᱟᱹᱞᱤᱧ ᱫᱚ ᱞᱟᱹᱭ ᱞᱟᱹᱭ ᱛᱮᱜᱮ ᱠᱚ ᱜᱟᱛᱮ ᱦᱚᱪᱚ ᱟᱠᱟᱫ ᱞᱤᱧᱟ ᱠᱚ ᱡᱮ, "ᱟᱢᱨᱮᱱ ᱜᱟᱛᱮ ᱚᱠᱟᱭᱮᱱᱟᱭ?" ᱛᱟᱨᱯᱚᱨ ᱢᱟᱱᱮ ᱪᱮᱫ ᱠᱚᱪᱚᱝ ᱚᱱᱠᱟ ᱫᱚᱢᱮ ᱠᱚ ᱢᱮᱛᱟᱞᱤᱧ ᱛᱟᱦᱮᱸᱫ ᱟᱨᱠᱤ, ᱟᱹᱞᱤᱧ ᱱᱤᱭᱮ ᱜᱮ ᱵᱟᱹᱞᱤᱧ ᱵᱩᱡᱽ ᱫᱟᱲᱮᱭᱟᱜ ᱛᱟᱦᱮᱸᱫ᱾ ᱛᱟᱦᱞᱮ ᱟᱫᱚ ᱚᱱᱠᱟ ᱚᱱᱠᱟ ᱛᱮ ᱡᱚᱠᱷᱚᱱ ᱜᱟᱛᱮ ᱜᱟᱛᱮ ᱠᱚ ᱞᱟᱹᱭᱫᱟ, "ᱪᱚ ᱜᱟᱛᱮᱜ ᱟᱞᱟᱝ", ᱛᱚ ᱚᱱᱠᱟ ᱛᱮᱜᱮᱞᱤᱧ ᱜᱟᱛᱮ ᱠᱟᱱᱟ᱾ ᱦᱟᱱᱟ ᱫᱷᱟᱨᱮ ᱫᱩᱲᱩᱵ ᱠᱟᱛᱮ ᱞᱟᱸᱫᱟᱭᱮᱫᱟ ᱯᱤᱴ ᱯᱤᱴ ᱠᱟᱛᱮ᱾ ᱛᱚ ᱡᱤᱱᱤᱥ ᱠᱚᱞᱤᱧ ᱦᱟᱛᱟᱣ ᱠᱮᱫᱟ᱾ ᱱᱤᱛᱚᱜ ᱫᱚ ᱪᱟᱭ ᱞᱟᱹᱜᱤᱫ ᱞᱤᱧ, ᱠᱟᱨᱚᱱ ᱵᱟᱱᱟ ᱦᱚᱲᱟᱜ ᱦᱚᱲᱢᱚ ᱠᱷᱩᱵ ᱠᱷᱟᱨᱟᱯ ᱜᱮ ᱟᱹᱭᱠᱟᱹᱜ ᱠᱟᱱᱟ, ᱨᱮᱭᱟᱲ ᱠᱟᱱᱟ ᱮᱢᱱᱤ ᱛᱮ ᱫᱚᱢᱮ᱾ ᱟᱨ ᱪᱮᱫ ᱠᱚ ᱞᱟᱹᱭᱟ, ᱛᱟᱨ ᱩᱯᱚᱨᱮ ᱩᱱᱤ ᱦᱚᱲᱢᱚ ᱵᱟᱹᱲᱤᱡ ᱜᱮ ᱟᱹᱭᱠᱟᱹᱣ ᱫᱟᱭ, ᱛᱟᱦᱞᱮ ᱠᱟᱹᱴᱤᱡ ᱪᱟ ᱠᱟᱛᱮᱧ ᱠᱷᱟᱣᱟ ᱞᱟᱹᱜᱤᱫ ᱟᱫᱟ ᱠᱚᱞᱤᱧ ᱟᱹᱜᱩ ᱠᱟᱫᱟ᱾ ᱯᱚᱨᱮ ᱫᱚ ᱚᱲᱟᱜ ᱦᱮᱡ ᱠᱟᱛᱮ ᱞᱤᱧ ᱫᱤᱥᱟᱹᱭᱮᱫᱟ ᱡᱮ ᱟᱫᱟ ᱠᱷᱚᱱᱟᱜ ᱜᱳᱞᱢᱚᱨᱤᱪ ᱟᱹᱜᱩ ᱞᱮᱠᱷᱟᱱ ᱵᱷᱟᱜᱮ ᱦᱩᱭ ᱠᱚᱜ ᱜᱮᱭᱟ᱾ ᱟᱨ ᱚᱸᱰᱮ ᱥᱚᱢᱚᱵᱟᱭ ᱨᱮᱞᱤᱧ ᱵᱚᱞᱚ ᱞᱮᱱᱟ, ᱱᱚᱜᱼᱚᱭ ᱮᱱᱟᱹᱜ ᱞᱤᱧ ᱵᱤᱞ ᱞᱮᱫᱟ, ᱱᱚᱜᱼᱚᱭ ᱧᱟᱢᱚᱜ ᱠᱟᱱᱟ ᱡᱟᱹᱱᱤᱡ, ᱧᱟᱢᱚᱜ ᱠᱟᱱᱟ᱾ ᱤᱱᱟᱹᱜ ᱞᱤᱧ ᱵᱤᱞ ᱠᱟᱫᱟᱞᱤᱧ ᱵᱟᱨ ᱦᱚᱲ ᱛᱮ, ᱢᱟᱱᱮ ᱥᱚᱢᱵᱟᱨ ᱫᱚ ᱮᱠᱞᱟ ᱜᱮ ᱦᱟᱛᱟᱣ ᱠᱮᱫᱟ, ᱤᱧ ᱫᱚ ᱵᱟᱹᱧ ᱦᱟᱛᱟᱣ ᱠᱮᱫᱟ, ᱠᱟᱨᱚᱱ ᱤᱧ ᱫᱚ ᱡᱮᱫᱤᱱ ᱚᱲᱟᱜ ᱠᱷᱚᱱᱤᱧ ᱦᱮᱡ ᱮᱱᱟ, ᱮᱱ ᱦᱤᱞᱳᱜ ᱜᱮ ᱢᱟᱱᱮ ᱚᱱᱠᱟ ᱥᱩᱠᱱᱳ ᱡᱟᱦᱟᱱᱟᱜ ᱡᱤᱱᱤᱥ ᱠᱚ ᱚᱱᱟ ᱠᱚᱧ ᱦᱟᱛᱟᱣ ᱠᱟᱫᱟ᱾ ᱟᱨ ᱪᱮᱫ ᱛᱟᱦᱚᱞᱮ ᱟᱫᱚ ᱴᱷᱤᱠ ᱜᱮᱭᱟ, ᱟᱨ ᱟᱹᱞᱤᱧ ᱫᱚ ᱪᱟ ᱞᱮᱜᱮ ᱞᱤᱧ, ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱢᱩᱪᱟᱹᱫ ᱨᱤᱧ ᱱᱚᱣᱟ ᱜᱤᱧ ᱢᱮᱛᱟ ᱯᱮᱭᱟ ᱡᱮ ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱠᱟᱱᱟ ᱯᱮ, ᱛᱟᱦᱚᱞᱮ ᱞᱟᱭᱤᱠ ᱠᱟᱹᱛᱤᱧ ᱯᱮ ᱟᱨ ᱠᱚᱢᱮᱱᱴ ᱠᱟᱛᱮ ᱵᱟᱲᱟᱭ ᱦᱚᱪᱚᱧ ᱯᱮ ᱛᱤᱱᱟᱹᱜ ᱜᱟᱱ ᱯᱮ ᱠᱩᱥᱤᱭᱟᱫᱟ, ᱟᱨ ᱛᱟᱲᱟᱛᱟᱲᱤ ᱥᱟᱵᱥᱠᱨᱟᱭᱤᱵ ᱠᱟᱹᱛᱤᱧ ᱯᱮ᱾ ᱛᱚ ᱴᱷᱤᱠ ᱜᱮᱭᱟ, ᱴᱟᱴᱟ ᱟᱨ ᱜᱩᱰ ᱱᱟᱭᱤᱴ᱾